ᱟᱵᱚᱨᱮᱱ ᱡᱟᱦᱟᱸᱭ ᱜᱤᱫᱽᱨᱟᱹ ᱡᱩᱫᱤ ᱢᱮᱱᱟ, "ᱤᱧ ᱫᱚ ᱵᱷᱟᱜᱮ ᱞᱮᱠᱟ ᱦᱚᱲᱛᱮ ᱵᱟᱹᱧ ᱨᱚᱲ ᱫᱟᱲᱮᱭᱟᱜᱼᱟ", ᱱᱚᱣᱟ ᱨᱮᱱ ᱫᱟᱭᱤ ᱫᱚ ᱟᱵᱚ ᱟᱭᱳ ᱵᱟᱵᱟ ᱠᱚ, ᱤᱧ ᱫᱩᱧ ᱢᱮᱱᱟ᱾ ᱱᱚᱣᱟ ᱠᱟᱛᱷᱟ ᱛᱮᱦᱮᱧ ᱪᱮᱫᱟᱜ ᱦᱤᱡᱩᱜᱼᱟ? ᱪᱮᱫᱟᱜ ᱟᱵᱚ ᱱᱚᱰᱮ ᱫᱩᱲᱩᱵ ᱠᱟᱛᱮ ᱟᱸᱡᱚᱢ ᱦᱩᱭᱩᱜ ᱛᱟᱵᱚᱱᱟ ᱱᱚᱣᱟ? ᱤᱧ ᱦᱚᱲᱛᱮ ᱵᱮᱥ ᱞᱮᱠᱟ ᱵᱟᱹᱧ ᱨᱚᱲ ᱫᱟᱲᱮᱭᱟᱜᱼᱟ᱾ ᱱᱚᱣᱟ ᱨᱮᱱ ᱫᱟᱭᱤ ᱫᱚ ᱟᱵᱚ ᱜᱚ ᱵᱟᱵᱟ ᱠᱚ ᱟᱵᱚᱨᱮᱱ ᱜᱤᱫᱽᱨᱟᱹ ᱵᱮᱥ ᱞᱮᱠᱟ ᱵᱟᱵᱚᱱ ᱥᱮᱬᱟ ᱦᱚᱪᱚ ᱫᱟᱲᱮ ᱟᱠᱟᱫ ᱠᱚᱣᱟ᱾ ᱟᱵᱚ ᱡᱟᱦᱟᱸ ᱨᱮᱜᱮ ᱵᱚᱱ ᱧᱟᱯᱟᱢ, ᱚᱲᱟᱜ ᱨᱮ ᱛᱟᱵᱚᱱ, ᱚᱯᱷᱤᱥ ᱨᱮ ᱛᱟᱵᱚᱱ, ᱥᱠᱩᱞ ᱛᱟᱵᱚᱱ, ᱠᱚᱞᱮᱡᱽ ᱨᱮ, ᱦᱟᱴᱮ ᱵᱟᱡᱟᱨᱮ, ᱡᱟᱦᱟᱸ ᱨᱮᱜᱮ ᱵᱚᱱ ᱧᱟᱯᱟᱢᱟ, ᱟᱵᱚ ᱛᱟᱞᱟ ᱨᱮᱫᱚ ᱦᱚᱲ ᱛᱮᱜᱮ ᱵᱚᱱ ᱨᱚᱲᱟ, ᱥᱟᱱᱛᱟᱲᱤ ᱛᱮᱜᱮ ᱵᱚᱱ ᱨᱚᱲ ᱢᱟ᱾ ᱱᱚᱣᱟ ᱫᱚ ᱟᱵᱚᱣᱟᱜ ᱠᱤᱨᱭᱟᱹ ᱦᱩᱭ ᱦᱚᱪᱚᱣᱟᱱ᱾ ᱱᱤᱛ ᱫᱚ ᱟᱵᱚ ᱠᱚ ᱢᱩᱫᱽᱨᱮ ᱜᱟᱞᱚᱪ ᱞᱟᱹᱜᱤᱫ ᱢᱮᱱᱟᱭᱟ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱮᱱ ᱡᱚᱜᱚ ᱯᱟᱨᱥᱮᱛ ᱜᱚᱢᱠᱮ ᱢᱟᱱᱚᱛᱟᱱ ᱥᱩᱵᱨᱚᱛᱚ ᱵᱟᱥᱠᱮ᱾ ᱧᱩᱛᱩᱢᱟᱱ ᱠᱟᱹᱦᱱᱤ ᱚᱱᱚᱞᱤᱭᱟᱹ ᱢᱮᱱᱫᱚ ᱠᱟᱹᱦᱱᱤ ᱠᱟᱹᱨᱤᱜᱚᱨ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱩᱭᱦᱟᱹᱨ ᱟᱭᱟᱜ ᱠᱟᱹᱦᱱᱤ ᱨᱩᱯ ᱨᱮ ᱧᱮᱞ ᱧᱟᱢᱚᱜᱼᱟ᱾ ᱟᱸᱫᱷᱟ ᱯᱟᱹᱛᱭᱟᱹᱣ ᱵᱤᱨᱩᱫᱽ ᱨᱮ ᱟᱭᱟᱜ ᱠᱚᱞᱚᱢ, ᱟᱭᱟᱜ ᱚᱱᱚᱞ ᱛᱟᱞᱟᱨᱮ ᱯᱷᱚᱴᱮᱞ ᱨᱟᱠᱟᱵᱚᱜᱼᱟ᱾ ᱥᱚᱴᱷᱤᱠ ᱫᱤᱥᱟᱹ ᱥᱟᱶᱛᱟ ᱨᱮ ᱚᱠᱟ ᱞᱮᱠᱟᱨᱮ ᱪᱟᱞᱟᱜᱼᱟ, ᱱᱚᱣᱟ ᱠᱚ ᱞᱟᱹᱭᱛᱮ ᱟᱭᱟᱜ ᱚᱞ ᱟᱵᱚ ᱵᱚᱱ ᱧᱮᱞ ᱠᱟᱜᱼᱟ᱾ ᱡᱟᱦᱟᱸᱭ ᱫᱚ ᱞᱟᱹᱣᱲᱤᱭᱟᱹ ᱯᱚᱛᱨᱤᱠᱟ ᱨᱮᱱ ᱥᱮ ᱯᱟᱛᱷᱟᱢ ᱨᱮᱱ ᱥᱟᱥᱟᱯᱲᱟᱣᱤᱡ ᱠᱟᱱᱟᱭ ᱢᱟᱱᱚᱛᱟᱱ ᱥᱩᱵᱨᱚᱛᱚ ᱵᱟᱥᱠᱮ ᱜᱚᱢᱠᱮ᱾ ᱩᱱᱤᱧ ᱱᱮᱦᱚᱨᱟᱭ ᱠᱟᱱᱟ ᱟᱭᱟᱜ ᱫᱟᱢᱟᱱ ᱜᱟᱞᱚᱪ ᱟᱵᱚ ᱠᱚ ᱥᱟᱢᱟᱝ ᱨᱮ ᱞᱟᱹᱭ ᱥᱚᱫᱚᱨ ᱞᱟᱹᱜᱤᱫ᱾ ᱢᱟᱱᱚᱛᱟᱱ ᱥᱩᱵᱨᱚᱛᱚ ᱵᱟᱥᱠᱮ ᱜᱚᱢᱠᱮ᱾ ᱛᱮᱦᱮᱧᱟᱜ ᱱᱚᱣᱟ ᱥᱟᱶᱦᱮᱫ ᱟᱠᱷᱲᱟ ᱢᱮᱱᱫᱚ ᱥᱟᱱᱛᱟᱲᱤ ᱥᱟᱶᱦᱮᱫ ᱵᱟᱹᱭᱥᱤᱭᱟᱜ 10 ᱥᱮᱨᱢᱟ ᱯᱩᱨᱟᱹᱣ ᱦᱮᱞᱢᱮᱞ, ᱱᱚᱣᱟ ᱟᱠᱷᱲᱟ ᱨᱮᱱ ᱯᱟᱨᱥᱮᱛ ᱢᱟᱱᱚᱛᱟᱱ ᱞᱚᱠᱠᱷᱚᱱ ᱪᱚᱱᱫᱨᱚ ᱥᱚᱨᱮᱱ, ᱱᱚᱣᱟ ᱟᱠᱷᱲᱟ ᱨᱮᱱ ᱥᱩᱛᱨᱮᱛ ᱢᱟᱱᱚᱛᱟᱱ ᱫᱷᱚᱨᱚᱢ ᱜᱩᱨᱩ, ᱥᱟᱹᱨᱤ ᱫᱷᱚᱨᱚᱢ ᱜᱩᱨᱩ ᱥᱚᱢᱟᱭ ᱠᱤᱥᱠᱩ, ᱱᱚᱣᱟ ᱟᱠᱷᱲᱟ ᱨᱮᱱ ᱢᱟᱨᱟᱝ ᱯᱮᱲᱟ ᱥᱟᱨᱟ ᱵᱷᱟᱨᱚᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱪᱟᱸᱜᱟ ᱨᱮᱱ ᱯᱟᱨᱥᱮᱛ ᱢᱟᱱᱚᱛᱟᱱ ᱴᱤ.ᱥᱤ. ᱵᱟᱥᱠᱮ, ᱚᱱᱟ ᱥᱟᱶᱛᱮ ᱱᱚᱰᱮ ᱥᱮᱴᱮᱨ ᱢᱮᱱᱟᱜ ᱠᱚᱣᱟ ᱱᱮᱣᱛᱟ ᱯᱮᱲᱟ ᱠᱚ, ᱱᱚᱣᱟ ᱢᱟᱹᱱ ᱢᱟᱹᱪᱤ ᱥᱟᱢᱟᱝ ᱫᱷᱟᱨᱮ ᱫᱩᱲᱩᱵ ᱟᱠᱟᱱ ᱥᱟᱱᱟᱢ ᱚᱱᱚᱞᱤᱭᱟᱹ, ᱚᱱᱚᱬᱦᱤᱭᱟᱹ, ᱥᱟᱶᱦᱮᱫ ᱫᱚᱨᱚᱫᱤᱭᱟᱹ ᱥᱟᱱᱟᱢ ᱠᱚ, ᱢᱟᱨᱟᱝ ᱠᱚᱫᱚ ᱤᱧᱟᱹᱜ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ᱾ ᱱᱚᱣᱟ ᱫᱚ ᱫᱚᱥᱟᱨ ᱥᱮᱥᱮᱱ᱾ ᱯᱳᱭᱞᱳ ᱥᱮᱥᱮᱱ ᱨᱮ ᱯᱮᱲᱟ ᱠᱚᱣᱟᱜ ᱜᱟᱞᱚᱪ ᱟᱸᱡᱚᱢ ᱦᱩᱭᱱᱟ᱾ ᱮᱱᱟᱝ ᱠᱷᱚᱱᱟᱜ ᱥᱟᱱᱛᱟᱲᱤ ᱥᱟᱶᱦᱮᱫ, ᱞᱟᱠᱪᱟᱨ, ᱱᱚᱣᱟ ᱪᱤᱠᱟᱹ ᱛᱮᱵᱚᱱ ᱦᱟᱨᱟ ᱵᱩᱨᱩᱭᱟ, ᱛᱮᱦᱮᱧ ᱟᱵᱚᱣᱟᱜ ᱥᱟᱶᱦᱮᱫ ᱛᱤᱱᱟᱹᱜ ᱜᱟᱱ ᱞᱟᱦᱟ ᱟᱠᱟᱱᱟ, ᱚᱠᱟ ᱴᱷᱟᱶ ᱨᱮ ᱢᱮᱱᱟᱜᱼᱟ, ᱱᱚᱝᱠᱟᱱ ᱟᱭᱢᱟ ᱠᱟᱛᱷᱟ ᱤᱫᱤ ᱠᱟᱛᱮ ᱜᱟᱞᱢᱟᱨᱟᱣ ᱪᱟᱞᱟᱜ ᱠᱟᱱᱟ᱾ ᱟᱫᱚ ᱯᱳᱭᱞᱳ ᱨᱮᱜᱮ ᱱᱚᱰᱮ ᱥᱟᱱᱛᱟᱲᱤ ᱥᱟᱶᱦᱮᱫ ᱵᱟᱭᱥᱤ ᱥᱟᱨᱦᱟᱣᱤᱧ ᱪᱟᱞᱟᱭᱟ, ᱪᱮᱫᱟᱜ ᱥᱮ ᱢᱤᱫ ᱚᱠᱛᱚ ᱟᱵᱚ ᱥᱟᱱᱛᱟᱲᱤ ᱥᱟᱶᱦᱮᱫ ᱞᱟᱦᱟᱱᱛᱤ ᱞᱟᱹᱜᱤᱫ, ᱟᱵᱚ ᱥᱟᱱᱛᱟᱲᱤ ᱥᱟᱶᱦᱮᱫ ᱨᱮᱭᱟᱜ ᱥᱤᱠᱨᱤᱛᱤ ᱧᱟᱢ ᱞᱟᱹᱜᱤᱫ ᱟᱭᱢᱟ ᱟᱸᱫᱳᱲ ᱪᱮᱫ ᱞᱮᱠᱟ ᱠᱟᱛᱮᱫ ᱟᱵᱚᱨᱮᱱ ᱚᱱᱚᱞᱤᱭᱟᱹ ᱠᱚ ᱛᱮᱭᱟᱨ ᱠᱚ ᱦᱩᱭᱩᱜᱼᱟ, ᱪᱮᱫ ᱞᱮᱠᱟ ᱠᱟᱛᱮᱫ ᱢᱟᱨᱮ ᱚᱱᱚᱞᱤᱭᱟᱹ ᱠᱚ ᱡᱚᱜᱟᱣ ᱫᱚᱦᱚ ᱠᱚ ᱦᱩᱭᱩᱜᱼᱟ, ᱱᱚᱝᱠᱟᱱ ᱟᱭᱢᱟ ᱠᱟᱹᱢᱤᱦᱚᱨᱟ ᱞᱟᱦᱟ ᱤᱫᱤᱜ ᱠᱟᱱ ᱛᱟᱦᱮᱸᱫ, ᱡᱟᱦᱟᱸ ᱫᱚ ᱯᱩᱨᱩᱞᱤᱭᱟᱹ ᱨᱮ ᱥᱟᱱᱛᱟᱲᱤ ᱥᱟᱶᱦᱮᱫ ᱢᱟᱰᱮᱨ ᱟᱨ ᱱᱚᱰᱮ ᱦᱩᱜᱽᱞᱤ ᱨᱮ ᱦᱩᱜᱽᱞᱤ ᱡᱮᱞᱟ ᱥᱟᱱᱛᱟᱲᱤ ᱥᱟᱦᱤᱛᱛᱚ ᱯᱚᱨᱤᱥᱚᱫᱽ ᱦᱟᱱᱮ 1988 ᱥᱟᱞ ᱠᱷᱚᱱ ᱛᱮᱦᱮᱧ ᱦᱟᱹᱵᱤᱡ ᱦᱩᱜᱽᱞᱤ ᱡᱮᱞᱟ ᱥᱟᱱᱛᱟᱲᱤ ᱥᱟᱦᱤᱛᱛᱚ ᱯᱚᱨᱤᱥᱚᱫᱽ ᱛᱟᱭᱚᱢ ᱥᱟᱱᱛᱟᱲᱤ ᱥᱟᱶᱦᱮᱫ ᱵᱟᱭᱥᱤ ᱧᱩᱛᱩᱢ ᱛᱮ 2000 ᱥᱟᱞ ᱠᱷᱚᱱ ᱨᱟᱦᱤ, ᱤᱱᱟᱹ ᱛᱟᱭᱚᱢ 2003 ᱥᱟᱞ ᱠᱷᱚᱱ ᱛᱚᱯᱚᱞ᱾ ᱟᱫᱚ ᱱᱚᱰᱮ ᱥᱟᱱᱛᱟᱲᱤ ᱥᱟᱶᱦᱮᱫ ᱵᱟᱭᱥᱤ ᱟᱨ ᱱᱚᱰᱮ ᱛᱚᱯᱚᱞ ᱯᱟᱛᱷᱟᱢ, ᱱᱚᱣᱟ ᱠᱤᱱ ᱨᱮᱭᱟᱜ ᱡᱮ ᱟᱸᱫᱳᱲ ᱞᱮᱛᱟᱲ ᱮᱵᱚᱝ ᱛᱮᱦᱮᱧ ᱦᱟᱹᱨᱤᱡ ᱛᱟᱞᱟᱨᱮ ᱱᱟᱥᱮᱱᱟᱜ ᱴᱷᱟᱠᱮᱫ ᱞᱮᱱ ᱨᱮᱦᱚᱸ ᱵᱟᱝ ᱛᱷᱤᱨ ᱟᱠᱟᱱᱟ᱾ ᱠᱟᱛᱷᱟ ᱨᱮᱜᱮ ᱢᱮᱱᱟᱜᱼᱟ, ᱛᱟᱲᱟᱢ ᱢᱮ, ᱟᱞᱚᱢ ᱛᱷᱤᱨᱚᱜᱼᱟ, ᱢᱮᱱᱠᱷᱟᱱ ᱛᱟᱲᱟᱢ ᱤᱫᱤ ᱢᱮ᱾ ᱟᱨ ᱚᱱᱟ ᱠᱟᱹᱢᱤ ᱦᱚᱨᱟ ᱜᱮ ᱯᱟᱞᱮᱱ ᱥᱟᱱᱛᱟᱲᱤ ᱥᱟᱶᱦᱮᱫ ᱵᱟᱭᱥᱤ ᱟᱨ ᱛᱚᱯᱚᱞ ᱯᱟᱛᱷᱟᱢ ᱦᱚᱸᱭ ᱞᱮᱛᱟᱲ ᱤᱫᱤᱭᱮᱫ ᱠᱟᱱᱟ᱾ ᱮᱱᱟᱝ ᱠᱷᱚᱱ ᱢᱤᱫᱴᱮᱱ ᱠᱟᱛᱷᱟ ᱤᱧ ᱢᱚᱱᱮᱨᱮ ᱜᱩᱨᱞᱟᱹ ᱟᱹᱪᱩᱨᱤᱧ ᱠᱟᱱᱟ᱾ ᱱᱚᱜᱼᱚᱭ ᱟᱵᱚ ᱥᱟᱱᱛᱟᱲᱤ ᱥᱟᱶᱦᱮᱫ ᱦᱟᱨᱟᱵᱩᱨᱩ ᱤᱫᱤ ᱞᱟᱹᱜᱤᱫ ᱛᱮ ᱟᱵᱚᱨᱮᱱ ᱥᱟᱱᱛᱟᱲᱤ ᱚᱱᱚᱞᱤᱭᱟᱹ ᱠᱚ, ᱡᱟᱦᱟᱸ ᱛᱤᱱᱟᱹᱜ ᱚᱱᱚᱞᱤᱭᱟᱹ ᱜᱟᱶᱛᱟ ᱠᱚ ᱪᱮᱫ ᱞᱮᱠᱟ ᱵᱚᱱ ᱞᱟᱹᱲᱦᱟᱹᱭ ᱤᱫᱤᱭᱮᱫᱟ, ᱠᱟᱹᱢᱤ ᱦᱚᱨᱟ ᱤᱫᱤ ᱛᱮᱵᱚᱱ ᱞᱮᱛᱟᱲ, ᱱᱚᱝᱠᱟᱱᱟᱜ ᱞᱟᱹᱲᱦᱟᱹᱭ ᱥᱮ ᱱᱚᱝᱠᱟᱱᱟᱜ ᱜᱟᱶᱛᱟ ᱠᱚ ᱥᱟᱶᱦᱮᱫ ᱤᱫᱤ ᱠᱟᱛᱮ ᱪᱟᱨᱪᱟ ᱮᱴᱟᱜ ᱯᱟᱹᱨᱥᱤ ᱨᱮ ᱛᱤᱱᱟᱹᱜ ᱜᱟᱱ ᱪᱟᱞᱟᱜ ᱠᱟᱱᱟ ᱥᱮ ᱵᱟᱝ? ᱟᱹᱰᱤ ᱜᱚᱨᱚᱵᱤᱧ ᱵᱩᱡᱷᱟᱹᱣᱟ᱾ ᱟᱵᱚᱣᱟᱜ ᱡᱟᱦᱟᱸ ᱛᱤᱱᱟᱹᱜ ᱜᱮ ᱡᱟᱦᱟᱸ ᱞᱮᱠᱟ ᱜᱮ ᱢᱮᱱᱟᱜ, ᱟᱵᱚ ᱠᱤᱱᱛᱩ ᱞᱮᱛᱟᱲ ᱫᱷᱩᱨᱟᱹᱣ ᱢᱮᱱᱟᱜ ᱵᱚᱱᱟ᱾ ᱚᱱᱚᱞᱤᱭᱟᱹ ᱠᱚᱣᱟᱜ ᱜᱟᱶᱛᱟ ᱢᱮᱱᱟᱜᱼᱟ, ᱟᱵᱚᱣᱟᱜ ᱚᱞ ᱵᱤᱞ ᱤᱫᱤ ᱠᱟᱛᱮ ᱪᱟᱨᱪᱟᱜ ᱠᱟᱱᱟ, ᱮᱵᱚᱝ ᱚᱱᱟ ᱨᱮᱭᱟᱜ ᱜᱮ ᱢᱤᱫᱴᱮᱱ ᱦᱟᱹᱴᱤᱧ ᱛᱮᱦᱮᱧ ᱡᱟᱦᱟᱸ ᱱᱚᱰᱮ ᱟᱵᱚ ᱵᱚᱱ ᱡᱟᱣᱨᱟ ᱟᱠᱟᱱᱟ ᱡᱟᱦᱟᱸ ᱞᱟᱹᱜᱤᱫ᱾ ᱟᱭᱢᱟ ᱥᱟᱨᱦᱟᱣ᱾ ᱥᱟᱱᱛᱟᱲᱤ ᱥᱟᱶᱦᱮᱫ ᱵᱟᱭᱥᱤ ᱱᱚᱝᱠᱟᱱᱟᱜ ᱢᱤᱫᱴᱮᱱ ᱠᱟᱹᱢᱤ ᱦᱚᱨᱟᱭ ᱥᱟᱵ ᱟᱠᱟᱫᱟ, ᱱᱚᱣᱟ ᱫᱚ ᱟᱹᱰᱤ ᱜᱮ ᱜᱚᱨᱚᱵᱽ ᱨᱮᱭᱟᱜ ᱠᱟᱛᱷᱟ᱾ ᱟᱵᱚ ᱮᱠᱮᱱ ᱚᱞ ᱥᱟᱶᱦᱮᱫ ᱫᱚ ᱵᱟᱝ, ᱟᱵᱚᱣᱟᱜ ᱨᱚᱲ ᱥᱟᱶᱦᱮᱫ ᱪᱟᱨᱪᱟ ᱨᱮᱭᱟᱜ ᱦᱚᱸ ᱞᱟᱹᱠᱛᱤ ᱢᱮᱱᱟᱜᱼᱟ᱾ ᱢᱤᱫᱴᱟᱝ ᱠᱟᱛᱷᱟ ᱥᱟᱱᱟᱢ ᱠᱚ ᱢᱟᱹᱱ ᱪᱟᱞ ᱠᱟᱛᱮᱫ ᱜᱤᱧ ᱢᱮᱱᱟ, ᱡᱩᱫᱤ ᱟᱵᱚᱨᱮᱱ ᱡᱟᱦᱟᱸᱭ ᱜᱤᱫᱽᱨᱟᱹᱭ ᱢᱮᱱᱟ, ᱟᱵᱚ ᱡᱷᱚᱛᱚ ᱦᱚᱲ ᱱᱤᱡᱮ ᱱᱤᱡᱮ ᱛᱮᱵᱚᱱ ᱠᱩᱞᱤᱜ ᱢᱟ ᱱᱚᱣᱟ ᱠᱟᱛᱷᱟ ᱫᱚ, ᱟᱵᱚᱨᱮᱱ ᱡᱟᱦᱟᱸᱭ ᱜᱤᱫᱽᱨᱟᱹ ᱡᱩᱫᱤ ᱢᱮᱱᱟ, "ᱤᱧ ᱫᱚ ᱵᱷᱟᱜᱮ ᱞᱮᱠᱟ ᱦᱚᱲᱛᱮ ᱵᱟᱹᱧ ᱨᱚᱲ ᱫᱟᱲᱮᱭᱟᱜᱼᱟ", ᱱᱚᱣᱟ ᱨᱮᱱ ᱫᱟᱭᱤ ᱫᱚ ᱟᱵᱚ ᱟᱭᱳ ᱵᱟᱵᱟ ᱠᱚ᱾ ᱤᱧ ᱫᱩᱧ ᱢᱮᱱᱟ, ᱱᱚᱣᱟ ᱠᱟᱛᱷᱟ ᱛᱮᱦᱮᱧ ᱪᱮᱫᱟᱜ ᱦᱤᱡᱩᱜᱼᱟ? ᱪᱮᱫᱟᱜ ᱟᱵᱚ ᱱᱚᱰᱮ ᱫᱩᱲᱩᱵ ᱠᱟᱛᱮ ᱟᱸᱡᱚᱢ ᱦᱩᱭᱩᱜ ᱛᱟᱵᱚᱱᱟ ᱱᱚᱣᱟ? ᱤᱧ ᱦᱚᱲᱛᱮ ᱵᱮᱥ ᱞᱮᱠᱟ ᱵᱟᱹᱧ ᱨᱚᱲ ᱫᱟᱲᱮᱭᱟᱜᱼᱟ᱾ ᱱᱚᱣᱟ ᱨᱮᱱ ᱫᱟᱭᱤ ᱫᱚ ᱟᱵᱚ ᱜᱚ ᱵᱟᱵᱟ ᱠᱚ ᱟᱵᱚᱨᱮᱱ ᱜᱤᱫᱽᱨᱟᱹ ᱵᱮᱥ ᱞᱮᱠᱟ ᱵᱟᱵᱚᱱ ᱥᱮᱬᱟ ᱦᱚᱪᱚ ᱫᱟᱲᱮ ᱟᱠᱟᱫ ᱠᱚᱣᱟ᱾ ᱚᱱᱟᱛᱤᱧ ᱢᱮᱱᱟ, ᱟᱵᱚ ᱡᱟᱦᱟᱸ ᱨᱮᱜᱮ ᱵᱚᱱ ᱧᱟᱯᱟᱢ, ᱚᱲᱟᱜ ᱨᱮ ᱛᱟᱵᱚᱱ, ᱚᱯᱷᱤᱥ ᱨᱮ ᱛᱟᱵᱚᱱ, ᱥᱠᱩᱞ ᱛᱟᱵᱚᱱ, ᱠᱚᱞᱮᱡᱽ ᱨᱮ, ᱦᱟᱴᱮ ᱵᱟᱡᱟᱨ ᱨᱮ, ᱡᱟᱦᱟᱸ ᱨᱮᱜᱮ ᱵᱚᱱ ᱧᱟᱯᱟᱢᱟ, ᱟᱵᱚ ᱛᱟᱞᱟ ᱨᱮᱫᱚ ᱦᱚᱲ ᱛᱮᱜᱮ ᱵᱚᱱ ᱨᱚᱲᱟ, ᱥᱟᱱᱛᱟᱲᱤ ᱛᱮᱜᱮ ᱵᱚᱱ ᱨᱚᱲ ᱢᱟ᱾ ᱱᱚᱣᱟ ᱫᱚ ᱟᱵᱚᱣᱟᱜ ᱠᱤᱨᱭᱟᱹ ᱦᱩᱭ ᱦᱚᱪᱚᱣᱟᱱ᱾ ᱚᱠᱟ ᱴᱷᱮᱱ ᱪᱚ ᱤᱧᱟᱹᱜ ᱢᱚᱱᱮ ᱵᱟᱹᱲᱤᱡ ᱮᱱᱟ ᱱᱚᱣᱟ ᱠᱟᱛᱷᱟ ᱟᱸᱡᱚᱢ ᱠᱟᱛᱮ, ᱡᱮ ᱤᱧ ᱫᱚ ᱦᱚᱲᱛᱮ ᱵᱮᱥ ᱞᱮᱠᱟ ᱵᱟᱹᱧ ᱨᱚᱲ ᱫᱟᱲᱮᱭᱟᱜᱼᱟ᱾ ᱮᱵᱚᱝ ᱱᱚᱣᱟ ᱨᱮᱱ ᱫᱟᱭᱤ ᱫᱚ ᱟᱵᱚ, ᱟᱵᱚᱨᱮᱱ ᱜᱤᱫᱽᱨᱟᱹ ᱟᱵᱚ ᱵᱮᱥ ᱞᱮᱠᱟ ᱵᱟᱵᱚᱱ ᱪᱟᱪᱚ ᱫᱟᱲᱮ ᱟᱠᱟᱫ ᱠᱚᱣᱟ᱾ ᱚᱱᱟ ᱠᱟᱛᱷᱟ ᱪᱮᱫᱟᱜ? ᱱᱚᱣᱟ ᱵᱷᱩᱞ ᱟᱵᱚ ᱥᱩᱫᱷᱨᱟᱹᱣ ᱦᱩᱭᱩᱜ ᱛᱟᱵᱚᱱᱟ᱾ ᱱᱚᱣᱟ ᱜᱮ ᱟᱵᱚᱣᱟᱜ ᱠᱤᱨᱭᱟᱹ ᱦᱩᱭ ᱦᱚᱪᱚᱣᱟᱱ᱾ ᱡᱟᱦᱟᱸ ᱨᱮᱜᱮ ᱵᱚᱱ ᱧᱟᱯᱟᱢᱟ, ᱟᱵᱚ ᱛᱟᱞᱟᱨᱮ ᱟᱵᱚ ᱫᱚ ᱦᱚᱲ ᱛᱮᱜᱮ ᱵᱚᱱ ᱨᱚᱲᱟ᱾ ᱟᱵᱚ ᱥᱟᱱᱛᱟᱲᱤ ᱥᱟᱶᱦᱮᱫ ᱢᱤᱫ ᱚᱠᱛᱚ ᱠᱩᱫᱩᱢ, ᱠᱟᱹᱦᱱᱤ, ᱛᱷᱩᱛᱤ ᱠᱷᱚᱱ ᱮᱦᱚᱵ ᱠᱟᱛᱮᱫ ᱛᱮᱦᱮᱧ ᱚᱠᱟ ᱡᱟᱭᱜᱟ ᱨᱮ ᱪᱟᱞᱟᱣ ᱟᱠᱟᱱᱟ, ᱥᱠᱩᱞ, ᱠᱚᱞᱮᱡᱽ, ᱤᱭᱩᱱᱤᱵᱷᱟᱨᱥᱤᱴᱤ ᱯᱟᱨᱚᱢ ᱠᱟᱛᱮᱫ ᱛᱮᱦᱮᱧ ᱛᱟᱢᱟᱢ ᱥᱟᱱᱟᱢ ᱡᱟᱭᱜᱟ ᱨᱮ ᱚᱞ ᱵᱮᱞ ᱚᱞᱚᱜ ᱯᱟᱲᱦᱟᱣ ᱵᱤᱫᱮᱥ ᱠᱚᱨᱮ ᱦᱚᱸ ᱱᱟᱱᱟ ᱦᱩᱱᱟᱹᱨ ᱤᱭᱩᱱᱤᱵᱷᱟᱨᱥᱤᱴᱤ ᱠᱚᱨᱮ ᱱᱚᱣᱟ ᱪᱟᱨᱪᱟᱜ ᱠᱟᱱᱟ᱾ ᱱᱚᱝᱠᱟᱱ ᱢᱤᱫᱴᱮᱱ ᱡᱟᱭᱜᱟ ᱴᱷᱟᱶ ᱨᱮ ᱥᱮᱴᱮᱨ ᱟᱠᱟᱱᱟ᱾ ᱛᱮᱦᱮᱧ ᱥᱟᱱᱛᱟᱲᱤ ᱨᱮᱭᱟᱜ ᱥᱟᱱᱟᱢ ᱰᱤᱡᱤᱴᱟᱞᱟᱭᱡᱮᱥᱚᱱ, ᱡᱟᱦᱟᱸ ᱫᱚ ᱛᱮᱦᱮᱧ ᱴᱮᱠᱱᱳᱞᱚᱡᱤ ᱨᱮᱭᱟᱜ ᱡᱩᱜᱽ ᱨᱮ ᱛᱮᱦᱮᱧ ᱥᱟᱱᱛᱟᱲᱤ ᱨᱮᱭᱟᱜ ᱣᱤᱠᱤᱯᱤᱰᱤᱭᱟ ᱢᱮᱱ ᱛᱟᱵᱚᱱ ᱯᱮ, ᱛᱮᱦᱮᱧ ᱥᱟᱱᱛᱟᱲᱤ ᱛᱮ ᱡᱟᱦᱟᱸ ᱠᱚᱫᱚ ᱵᱷᱚᱭᱮᱥ ᱴᱟᱭᱯᱤᱝ ᱢᱮᱱ ᱛᱟᱵᱚᱱ ᱯᱮ, ᱱᱚᱝᱠᱟᱱᱟᱜ ᱟᱭᱢᱟ ᱠᱟᱹᱢᱤ ᱦᱚᱨᱟ ᱪᱟᱞᱟᱜ ᱠᱟᱱᱟ᱾ ᱮᱱᱟᱱ ᱠᱷᱚᱱ ᱢᱤᱫᱴᱮᱱ ᱠᱟᱛᱷᱟ ᱨᱚᱲᱚᱜ ᱠᱟᱱᱟ ᱡᱮ ᱢᱤᱫ ᱚᱠᱛᱚ ᱟᱹᱛᱷᱟᱹᱱ ᱚᱱᱚᱞᱤᱭᱟᱹ ᱠᱚ ᱛᱟᱦᱮᱸ ᱠᱟᱱᱟ, ᱟᱹᱛᱷᱟᱹᱱ ᱯᱩᱛᱷᱤ ᱯᱟᱛᱷᱟᱢ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱚᱱᱠᱟ ᱫᱚ ᱵᱟᱹᱱᱩᱜᱼᱟ᱾ ᱟᱹᱰᱤ ᱜᱮ ᱥᱟᱹᱨᱤ ᱠᱟᱛᱷᱟ, ᱩᱭᱦᱟᱹᱨ ᱨᱮᱭᱟᱜ ᱠᱟᱛᱷᱟ ᱠᱟᱱᱟ᱾ ᱢᱮᱱᱠᱷᱟᱱ ᱱᱚᱣᱟ ᱫᱚ ᱮᱠᱮᱱ ᱯᱟᱞᱮᱱ ᱥᱟᱱᱛᱟᱲᱤ ᱞᱟᱹᱜᱤᱫ ᱫᱚ ᱵᱟᱝᱟ, ᱮᱠᱮᱱ ᱡᱮ ᱥᱟᱱᱛᱟᱲᱤ ᱯᱟᱹᱨᱥᱤ ᱨᱮᱭᱟᱜ ᱜᱮ ᱱᱚᱣᱟ ᱦᱟᱞᱚᱛ ᱦᱩᱭ ᱠᱟᱱᱟ, ᱱᱚᱣᱟ ᱫᱚ ᱵᱟᱝᱟ᱾ ᱥᱟᱱᱟᱢ ᱯᱟᱹᱨᱥᱤ ᱨᱮᱭᱟᱜ ᱜᱮ ᱱᱚᱝᱠᱟ ᱜᱮ ᱦᱟᱞᱚᱛ, ᱟᱨ ᱱᱚᱣᱟ ᱨᱮᱭᱟᱜ ᱢᱩᱞ ᱠᱟᱨᱚᱱ ᱦᱩᱭᱩᱜ ᱠᱟᱱᱟ ᱛᱮᱦᱮᱧᱟᱜ ᱴᱮᱠᱱᱳᱞᱚᱡᱤ ᱨᱮᱭᱟᱜ ᱰᱮᱵᱷᱞᱚᱯᱢᱮᱱᱴ᱾ ᱢᱤᱫ ᱚᱠᱛᱚ ᱵᱟᱝ ᱛᱟᱦᱮᱸ ᱠᱟᱱᱟ ᱢᱳᱵᱟᱭᱤᱞ, ᱢᱤᱫ ᱚᱠᱛᱚ ᱵᱟᱝ ᱛᱟᱦᱮᱸ ᱠᱟᱱᱟ ᱴᱮᱠᱱᱳᱞᱚᱡᱤ ᱨᱮᱭᱟᱜ ᱱᱚᱝᱠᱟᱱ ᱰᱮᱵᱷᱞᱚᱯᱢᱮᱱᱴ᱾ ᱟᱨ ᱴᱮᱠᱱᱳᱞᱚᱡᱤ ᱨᱮᱭᱟᱜ ᱰᱮᱵᱷᱞᱚᱯᱢᱮᱱᱴ ᱦᱚᱛᱮᱡ ᱛᱮᱜᱮ ᱛᱮᱦᱮᱧ ᱟᱵᱚᱣᱟᱜ ᱛᱤ ᱠᱷᱚᱱ ᱡᱟᱦᱟᱸ ᱫᱚ ᱯᱩᱛᱷᱤ ᱯᱟᱛᱷᱟᱢ ᱫᱚ ᱪᱷᱩᱰᱟᱹᱨ ᱟᱠᱟᱱᱟ᱾ ᱟᱵᱚ ᱵᱮᱥᱛᱚ ᱢᱮᱱᱟᱜ ᱵᱚᱱᱟ ᱢᱳᱵᱟᱭᱤᱞ ᱨᱮ, ᱠᱚᱢᱯᱤᱭᱩᱴᱟᱨ ᱨᱮ, ᱞᱮᱯᱴᱚᱯ ᱨᱮ, ᱱᱚᱣᱟ ᱡᱟᱭᱜᱟ ᱨᱮᱵᱚᱱ ᱥᱮᱴᱮᱨ ᱟᱠᱟᱱᱟ᱾ ᱢᱮᱱᱠᱷᱟᱱ ᱚᱱᱟ ᱦᱚᱸ ᱢᱤᱫᱴᱮᱱ ᱪᱟᱨᱪᱟ ᱨᱮᱭᱟᱜ ᱦᱚᱨᱟ ᱫᱚ ᱠᱟᱱᱟ᱾ ᱟᱵᱚ ᱫᱚ ᱡᱩᱜᱽ ᱥᱟᱞᱟᱜ ᱛᱟᱞ ᱦᱚᱸ ᱢᱤᱞᱟᱹᱣ ᱦᱩᱭᱩᱜ ᱛᱟᱵᱚᱱᱟ᱾ ᱡᱟᱦᱟᱸ ᱞᱮᱠᱟ ᱟᱵᱚ ᱴᱮᱠᱱᱳᱞᱚᱡᱤ ᱛᱟᱞᱟᱛᱮ ᱟᱵᱚ ᱥᱟᱶᱦᱮᱫ ᱵᱚᱱ ᱪᱟᱨᱪᱟᱭᱟ, ᱚᱱᱠᱟᱜᱮ ᱟᱵᱚᱣᱟᱜ ᱯᱩᱛᱷᱤ ᱯᱟᱛᱷᱟᱢ ᱚᱞᱵᱮᱞ ᱥᱮ ᱯᱩᱛᱷᱤ ᱪᱷᱟᱯᱟ ᱱᱚᱝᱠᱟ ᱠᱟᱛᱮ ᱦᱚᱸ ᱟᱵᱚᱣᱟᱜ ᱥᱟᱶᱦᱮᱫ ᱫᱚ ᱡᱤᱭᱟᱹᱣ ᱫᱚᱦᱚᱭ ᱦᱩᱭᱩᱜ ᱛᱟᱵᱚᱱᱟ᱾ ᱥᱟᱶᱦᱮᱫ ᱵᱮᱜᱚᱨ ᱛᱤᱥ ᱦᱚᱸ ᱢᱤᱫᱴᱮᱱ ᱡᱟᱹᱛ ᱵᱟᱭ ᱞᱟᱦᱟ ᱫᱟᱲᱮᱭᱟᱜᱼᱟ᱾ ᱥᱟᱶᱦᱮᱫ ᱜᱮ ᱟᱭᱟᱜ ᱩᱯᱨᱩᱢ, ᱥᱟᱶᱦᱮᱫ ᱜᱮ ᱟᱭᱟᱜ ᱟᱹᱨᱥᱤ᱾ ᱥᱟᱶᱦᱮᱫ ᱛᱟᱞᱟ ᱛᱮᱜᱮ ᱢᱤᱫᱴᱮᱱ ᱡᱟᱹᱛᱤᱭᱟᱜ ᱞᱟᱠᱪᱟᱨ, ᱫᱷᱚᱨᱚᱢ, ᱥᱟᱱᱟᱢ ᱞᱮᱠᱟᱱᱟᱜ, ᱥᱟᱱᱟᱢ ᱠᱤᱪᱷᱩ ᱚᱱᱟ ᱛᱟᱞᱟ ᱛᱮᱜᱮ ᱥᱚᱫᱚᱨᱚᱜᱼᱟ᱾ ᱚᱱᱟᱛᱤᱧ ᱢᱮᱱᱟ, ᱟᱵᱚᱣᱟᱜ ᱥᱟᱶᱦᱮᱫ ᱡᱤᱭᱟᱹᱣ ᱛᱟᱦᱮᱸ ᱦᱚᱪᱚᱣᱟᱱ, ᱱᱚᱣᱟ ᱞᱟᱹᱜᱤᱫ ᱟᱵᱚ ᱠᱩᱨᱩᱢᱩᱴᱩ ᱞᱟᱜᱟᱣ ᱵᱚᱱᱟ᱾ ᱟᱵᱚᱨᱮᱱ ᱱᱟᱣᱟ ᱚᱱᱚᱞᱤᱭᱟᱹ ᱠᱚ ᱟᱨᱚ ᱥᱟᱵ ᱨᱟᱠᱟᱵ ᱦᱩᱭᱩᱜ ᱛᱟᱵᱚᱱᱟ᱾ ᱮᱱᱮᱡ ᱥᱮᱨᱮᱧ ᱦᱩᱭᱩᱜ, ᱚᱞ ᱵᱮᱞ ᱦᱩᱭᱩᱜ, ᱱᱚᱣᱟ ᱫᱚ ᱢᱤᱫᱴᱮᱱ ᱟᱵᱮᱜᱽ ᱠᱟᱱᱟ᱾ ᱡᱳᱨ ᱢᱩᱥᱠᱤᱞ ᱠᱟᱛᱮ ᱫᱚ ᱚᱦᱚ ᱫᱚ ᱚᱠᱚᱭ ᱦᱚᱸ ᱵᱟᱢ ᱤᱭᱟᱹ ᱫᱟᱲᱮᱣᱟᱭᱟ, ᱟᱢ ᱱᱚᱣᱟ ᱪᱟᱨᱪᱟᱭ ᱢᱮ ᱥᱮ, ᱱᱚᱝᱠᱟ ᱠᱟᱛᱮ ᱫᱚ ᱵᱟᱝ ᱦᱩᱭᱩᱜᱼᱟ᱾ ᱟᱵᱚ ᱚᱱᱟ ᱟᱵᱮᱜᱽ ᱟᱵᱚᱨᱮᱱ ᱜᱤᱫᱟᱹᱨ ᱠᱚ ᱛᱟᱞᱟᱨᱮ ᱮᱱᱮᱡ ᱥᱮᱨᱮᱧ ᱦᱩᱭᱩᱜ, ᱞᱟᱭᱼᱞᱟᱠᱪᱟᱨ ᱦᱩᱭᱩᱜ, ᱚᱞᱵᱮᱞ ᱦᱩᱭᱩᱜ, ᱱᱚᱣᱟ ᱟᱵᱚ ᱯᱟᱞᱮᱱ ᱩᱱᱠᱩ ᱢᱩᱫᱽᱨᱮ ᱱᱚᱣᱟ ᱵᱟᱵᱚᱱ ᱥᱟᱨᱥᱟᱣ ᱫᱟᱲᱮ ᱠᱟᱫᱟ᱾ ᱱᱚᱣᱟ ᱚᱵᱷᱟᱵᱽ ᱟᱵᱚ ᱡᱟᱦᱟᱸ ᱞᱮᱠᱟ ᱠᱟᱛᱮ ᱯᱩᱨᱩᱱ ᱞᱟᱜᱟᱣ ᱵᱚᱱᱟ᱾ ᱤᱝᱨᱮᱡᱤ ᱥᱟᱦᱤᱛᱛᱚ ᱨᱮᱱ ᱯᱷᱟᱫᱟᱨ ᱚᱯᱷ ᱤᱝᱞᱤᱥ ᱮᱥᱮᱭᱤᱥᱴ ᱢᱤᱫᱴᱮᱱ ᱠᱟᱛᱷᱟ ᱟᱹᱰᱤᱜᱮ ᱢᱚᱱᱮᱨᱮ ᱞᱟᱜᱟᱜ ᱞᱮᱠᱟ, ᱩᱱᱤ ᱢᱮᱱ ᱠᱟᱜᱼᱟ, "Reading maketh a full man, conference a ready man, and writing an exact man." ᱟᱵᱚ ᱡᱩᱫᱤ ᱵᱚᱱ ᱯᱟᱲᱦᱟᱣᱟ, ᱨᱤᱰᱤᱝ, ᱛᱟᱦᱞᱮ ᱟᱵᱚ ᱵᱷᱤᱛᱤᱨ ᱨᱮ ᱢᱤᱫᱴᱮᱱ ᱯᱚᱨᱤᱯᱩᱨᱱᱚᱛᱟ ᱦᱤᱡᱩᱜᱼᱟ, ᱯᱷᱩᱞ ᱢᱮᱱ᱾ ᱠᱚᱱᱯᱷᱟᱨᱮᱱᱥ ᱨᱮᱰᱤ ᱢᱮᱱ, ᱛᱷᱩᱛᱤ, ᱨᱚᱲ ᱜᱟᱞᱢᱟᱨᱟᱣ, ᱱᱚᱣᱟ ᱫᱚ ᱟᱵᱚᱭ ᱥᱟᱹᱛ ᱵᱚᱱᱟ, ᱟᱵᱚᱭ ᱥᱟᱯᱲᱟᱣ ᱵᱚᱱᱟ᱾ ᱟᱨ ᱚᱞ ᱟᱵᱚ ᱵᱷᱤᱛᱤᱨ ᱨᱮ ᱯᱟᱨᱯᱷᱮᱠᱴᱱᱮᱥ ᱦᱤᱡᱩᱜᱼᱟ, ᱱᱤᱠᱷᱩᱛ ᱵᱷᱟᱵᱽ ᱟᱵᱚ ᱵᱷᱤᱛᱤᱨ ᱨᱮ ᱦᱤᱡᱩᱜᱼᱟ᱾ ᱟᱵᱚ ᱦᱚᱸ ᱚᱱᱠᱟᱱ ᱦᱚᱨᱟ ᱠᱚ ᱩᱭᱦᱟᱹᱨ ᱠᱟᱛᱮ ᱚᱱᱟ ᱦᱚᱨ ᱛᱮ ᱛᱟᱲᱟᱢ ᱞᱟᱜᱟᱣ ᱵᱚᱱᱟ᱾ ᱛᱮᱦᱮᱧ ᱡᱟᱦᱟᱸ ᱡᱟᱭᱜᱟ ᱨᱮᱵᱚᱱ ᱫᱩᱲᱩᱵ ᱠᱟᱱᱟ ᱱᱤᱛᱚᱜ ᱱᱚᱣᱟ ᱦᱚᱞ, ᱱᱚᱰᱮ ᱡᱩᱫᱤ ᱵᱚᱱ ᱠᱚᱭᱚᱜᱟ, ᱮᱱᱟᱱ ᱠᱷᱚᱱ ᱢᱚᱱᱮ ᱦᱩᱭᱩᱜ ᱠᱟᱱᱟ ᱥᱟᱱᱟᱢ ᱢᱚᱱᱤᱥᱤ ᱠᱚ, ᱥᱟᱫᱷᱤᱱᱚᱛᱟ ᱥᱚᱝᱜᱨᱟᱢᱤ ᱠᱚ, ᱥᱟᱶᱦᱮᱫ ᱫᱚᱨᱚᱫᱤᱭᱟᱹ ᱠᱚ, ᱚᱱᱚᱞᱤᱭᱟᱹ ᱠᱚ ᱡᱚᱛᱚ ᱠᱚ ᱠᱚᱭᱚᱜ ᱟᱠᱟᱫ ᱵᱚᱱᱟ, ᱱᱚᱰᱮ ᱠᱚ ᱧᱮᱞᱚᱜ ᱠᱟᱱᱟ᱾ ᱟᱫᱚ ᱱᱚᱰᱮ ᱢᱤᱫᱴᱮᱱ ᱠᱟᱛᱷᱟᱧ ᱞᱟᱹᱭᱟ, ᱟᱵᱚᱨᱮᱱ ᱱᱚᱰᱮ ᱫᱚ ᱥᱟᱱᱟᱢ ᱠᱚ ᱢᱮᱱᱟᱜ ᱠᱚᱣᱟ, ᱱᱟᱱᱟ ᱦᱩᱱᱟᱹᱨ ᱥᱟᱦᱤᱛᱛᱚ ᱨᱮᱱ, ᱱᱚᱰᱮ ᱵᱤᱨᱥᱟ ᱢᱩᱱᱰᱟᱣᱟᱜ ᱪᱤᱛᱟᱹᱨ ᱧᱮᱞᱚᱜ ᱠᱟᱱᱟ᱾ ᱡᱩᱫᱤ ᱟᱵᱚ ᱱᱩᱭ ᱯᱟᱴᱷᱟᱜᱟᱨ ᱵᱚᱱ ᱟᱨᱫᱟᱥᱟᱭᱟ ᱡᱮ ᱟᱵᱚᱨᱮᱱ ᱨᱚᱜᱷᱩᱱᱟᱛᱷ ᱢᱩᱨᱢᱩ, ᱥᱟᱫᱷᱩ ᱨᱟᱢᱪᱟᱸᱫᱽ ᱢᱩᱨᱢᱩ ᱥᱮ ᱠᱚᱵᱤ ᱥᱟᱨᱚᱫᱟ ᱠᱤᱥᱠᱩ, ᱱᱩᱠᱩᱣᱟᱜ ᱢᱩᱴᱷᱟᱹᱱ ᱦᱚᱸ ᱛᱟᱦᱮᱸ ᱦᱚᱪᱚᱣᱟᱱ, ᱵᱟᱝ ᱨᱮᱫᱚ ᱟᱵᱚ ᱛᱮᱜᱮ ᱵᱮᱱᱟᱣ ᱠᱟᱛᱮ ᱡᱩᱫᱤ ᱵᱚᱱ ᱱᱚᱰᱮ ᱵᱚᱱ ᱪᱟᱞ ᱫᱟᱲᱮᱭᱟᱠᱚᱣᱟ, ᱤᱧᱟᱹᱜ ᱱᱚᱣᱟ ᱟᱨᱫᱟᱥ ᱛᱟᱦᱮᱸᱭᱮᱱᱟ ᱥᱟᱱᱛᱟᱲᱤ ᱥᱟᱦᱤᱛᱛᱚ ᱵᱟᱭᱥᱤ ᱴᱷᱮᱱ᱾ ᱟᱵᱚ ᱥᱟᱱᱟᱢ ᱠᱚ ᱜᱚᱲᱚ ᱜᱚᱯᱚᱲᱚ ᱛᱮ ᱱᱚᱣᱟ ᱡᱩᱫᱤ ᱵᱚᱱ ᱠᱚᱨᱟᱣ ᱫᱟᱲᱮᱭᱟᱜᱼᱟ, ᱛᱟᱦᱚᱞᱮ ᱯᱟᱞᱮᱱ ᱱᱩᱠᱩ ᱥᱟᱶ ᱯᱟᱱᱛᱮ ᱞᱮᱠᱷᱟᱱ ᱟᱨᱦᱚᱸ ᱟᱹᱰᱤ ᱜᱮ ᱱᱟᱯᱟᱭ ᱠᱚᱜᱼᱟ ᱯᱟᱞᱮᱱ᱾ ᱢᱟ ᱮᱱᱠᱷᱟᱱ ᱟᱫᱚ ᱵᱟᱹᱧ ᱡᱟᱹᱥᱛᱤᱭᱟ᱾ ᱥᱟᱱᱛᱟᱲᱤ ᱥᱟᱶᱦᱮᱫ ᱵᱟᱹᱭᱥᱤ ᱨᱮᱭᱟᱜ ᱠᱟᱹᱢᱤᱦᱚᱨᱟ ᱱᱚᱝᱠᱟ ᱜᱮ ᱪᱟᱞᱟᱣ ᱦᱚᱪᱚᱣᱟᱱ᱾ ᱟᱹᱰᱤ ᱜᱮ ᱨᱟᱹᱥᱠᱟᱹ ᱵᱩᱡᱷᱟᱹᱜ ᱠᱟᱱᱟ, ᱟᱹᱰᱤ ᱜᱮ ᱜᱚᱨᱚᱵᱽ ᱵᱩᱡᱷᱟᱹᱜ ᱠᱟᱱᱟ ᱡᱮ ᱥᱟᱱᱛᱟᱲᱤ ᱥᱟᱶᱦᱮᱫ ᱵᱟᱭᱥᱤ ᱛᱮᱦᱮᱧ ᱦᱚᱸ ᱱᱚᱝᱠᱟ ᱡᱮ, ᱪᱮᱫᱟᱜ ᱥᱮ ᱱᱚᱝᱠᱟᱱᱟᱜ ᱠᱟᱹᱢᱤᱦᱚᱨᱟ ᱟᱫᱚ ᱮᱴᱟᱜ ᱴᱷᱟᱶ ᱨᱮ ᱵᱟᱝ ᱧᱮᱞᱚᱜ ᱠᱟᱱᱟ᱾ ᱥᱟᱨᱟ ᱵᱷᱟᱨᱚᱛ ᱚᱱᱚᱞᱤᱭᱟᱹ ᱜᱟᱶᱛᱟ ᱥᱟᱶᱦᱮᱫ ᱤᱫᱤ ᱠᱟᱛᱮ ᱥᱟᱝᱜᱚᱴᱷᱚᱱᱤᱠ ᱵᱷᱟᱵᱽᱛᱮ ᱠᱚᱨᱟᱣ ᱤᱫᱤᱭᱮᱫᱟ ᱵᱚᱱ, ᱥᱴᱮᱴ ᱵᱨᱟᱧᱪ ᱟᱜ, ᱥᱮᱱᱴᱨᱟᱞ ᱠᱚᱢᱤᱴᱤᱭᱟᱜ ᱮᱴᱟᱜ ᱯᱚᱱᱚᱛ ᱨᱮᱦᱚᱸ ᱪᱟᱞᱟᱜ ᱠᱟᱱᱟ, ᱢᱮᱱᱠᱷᱟᱱ ᱱᱚᱜᱼᱚᱭ ᱥᱟᱱᱛᱟᱲᱤ ᱥᱟᱶᱦᱮᱫ ᱯᱟᱹᱨᱥᱤ ᱢᱤᱫᱴᱮᱱ ᱱᱚᱝᱠᱟᱱ ᱥᱚᱝᱜᱚᱴᱷᱚᱱ ᱫᱚ ᱞᱮᱠᱷᱟ ᱴᱷᱚᱜ᱾ ᱢᱟ ᱮᱱᱠᱷᱟᱱ ᱱᱚᱝᱠᱟ ᱠᱟᱹᱢᱤ ᱦᱚᱨᱟ ᱪᱟᱞᱟᱣ ᱦᱚᱪᱚᱣᱟᱱ᱾ ᱢᱩᱪᱟᱹᱫ ᱨᱮ ᱟᱨ ᱢᱤᱫ ᱫᱷᱟᱣ ᱢᱟᱨᱟᱝ ᱠᱚᱫᱚ ᱡᱚᱦᱟᱨ, ᱦᱩᱰᱤᱧ ᱠᱚᱫᱚ ᱫᱩᱞᱟᱹᱲ ᱪᱟᱞ ᱠᱟᱛᱮ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱠᱮᱜᱼᱟ᱾ ᱡᱚᱦᱟᱨ᱾